ᱥᱟᱱᱟᱢ ᱠᱚ ᱡᱚᱦᱟᱨ᱾ ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱛᱮᱦᱮᱧ ᱫᱚ ᱱᱟᱦᱟᱜ ᱟᱯᱮ ᱠᱚ ᱛᱟᱞᱟᱛᱮᱧ ᱦᱮᱡ ᱥᱮᱴᱮᱨ ᱥᱚᱫᱚᱨ ᱥᱟᱢᱟᱝ ᱟᱠᱟᱱ ᱛᱟᱵᱚᱱᱟ, ᱡᱟᱦᱟᱸ ᱫᱚ ᱦᱚᱞᱟ ᱢᱤᱫ ᱵᱷᱤᱰᱤᱭᱳᱧ ᱟᱯᱞᱳᱰ ᱞᱮᱫ, ᱯᱮᱯᱟᱨ ᱠᱟᱴᱤᱝ ᱵᱷᱤᱰᱤᱭᱳ᱾ ᱚᱱᱟ ᱯᱮᱯᱟᱨ ᱠᱟᱴᱤᱝ ᱵᱷᱤᱰᱤᱭᱳ ᱨᱮ ᱟᱯᱮ ᱥᱟᱱᱟᱢ ᱠᱚᱴᱷᱮᱱ ᱠᱩᱠᱞᱤᱧ ᱫᱚᱦᱚ ᱞᱮᱫᱼᱟ, ᱡᱟᱦᱟᱸ ᱫᱚ ᱠᱩᱠᱞᱤ ᱛᱟᱦᱮᱸ ᱠᱟᱱᱟ, ᱯᱮᱯᱟᱨ ᱠᱟᱴᱤᱝ ᱨᱮᱱᱟᱜ ᱠᱷᱚᱵᱚᱨ ᱠᱚ ᱯᱟᱲᱦᱟᱣ ᱠᱟᱛᱮ ᱤᱧᱟᱹᱜ ᱠᱟᱛᱷᱟ ᱠᱚ ᱟᱸᱡᱚᱢ ᱵᱟᱲᱟ ᱥᱟᱶᱛᱮ ᱚᱠᱚᱭ ᱠᱚ ᱨᱟᱹᱥᱠᱟᱹ ᱥᱟᱞᱟᱜ ᱛᱮᱯᱮ ᱞᱟᱸᱫᱟ ᱠᱮᱫ ᱛᱟᱵᱚᱱᱟ ᱟᱨ ᱚᱠᱚᱭ ᱠᱚ ᱫᱩᱠ ᱥᱟᱞᱟᱜ ᱛᱮᱯᱮ ᱦᱟᱭ ᱪᱚᱜ ᱮᱱ ᱛᱟᱵᱚᱱᱟ, ᱱᱚᱜᱼᱚ ᱱᱚᱝᱠᱟᱱ ᱠᱟᱛᱷᱟ ᱠᱚᱜᱮ ᱟᱯᱮ ᱴᱷᱮᱱ ᱠᱩᱠᱞᱤᱧ ᱫᱚᱦᱚ ᱞᱮᱫᱼᱟ᱾ ᱛᱚᱵᱮ ᱚᱱᱟ ᱵᱷᱤᱰᱤᱭᱳ ᱨᱮ ᱟᱹᱰᱤ ᱟᱭᱢᱟ ᱵᱚᱭᱦᱟ ᱢᱤᱥᱤ ᱠᱚᱣᱟᱜ ᱩᱭᱦᱟᱹᱨ ᱵᱤᱪᱟᱹᱨ ᱵᱟᱨ ᱯᱚᱫ ᱟᱲᱟᱝ ᱵᱟᱝ ᱠᱚ ᱞᱟᱹᱭ ᱥᱚᱫᱚᱨ ᱥᱟᱢᱟᱝ ᱟᱠᱟᱫ ᱛᱟᱵᱚᱱᱟ᱾ ᱛᱚᱵᱮ ᱮᱱᱛᱮ ᱨᱮᱦᱚᱸ ᱡᱟᱦᱟᱸ ᱛᱤᱱᱟᱹᱜ ᱜᱮ ᱤᱧ ᱨᱮᱱ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ ᱟᱯᱮᱭᱟᱜ ᱩᱭᱦᱟᱹᱨ ᱵᱤᱪᱟᱹᱨ ᱚᱱᱟ ᱵᱷᱤᱰᱤᱭᱳ ᱛᱟᱞᱟ ᱛᱮᱯᱮ ᱞᱟᱹᱭ ᱥᱚᱫᱚᱨ ᱥᱟᱢᱟᱝ ᱟᱠᱟᱫ, ᱛᱚᱵᱮ ᱟᱯᱮ ᱥᱟᱱᱟᱢ ᱠᱚ ᱞᱟᱹᱜᱤᱫ ᱫᱚ ᱡᱚᱦᱟᱨ ᱡᱚᱦᱟᱨ ᱠᱟᱛᱮ ᱤᱧ ᱥᱮᱫ ᱠᱷᱚᱱ ᱟᱹᱰᱤ ᱟᱭᱢᱟ ᱥᱟᱨᱦᱟᱣ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱚᱱᱟ ᱵᱷᱤᱰᱤᱭᱳ ᱨᱮ, ᱡᱟᱦᱟᱸ ᱫᱚ ᱯᱮᱯᱟᱨ ᱠᱟᱴᱤᱝ ᱵᱷᱤᱰᱤᱭᱳ ᱨᱮ ᱤᱧ ᱦᱚᱸ ᱠᱟᱛᱷᱟᱧ ᱞᱟᱹᱭ ᱥᱚᱫᱚᱨ ᱞᱮᱫᱼᱟ, ᱡᱟᱦᱟᱸ ᱫᱚ ᱠᱟᱛᱷᱟᱧ ᱫᱚᱦᱚ ᱞᱮᱫᱼᱟ, ᱥᱟᱹᱜᱩᱱ ᱥᱩᱯᱟᱹᱲᱤ ᱯᱮᱨᱮᱡ ᱞᱚᱴᱟ ᱫᱟᱜ ᱞᱮᱠᱟ ᱤᱧ ᱠᱟᱛᱷᱟᱧ ᱫᱚᱲᱚᱢ ᱞᱮᱫᱼᱟ, ᱡᱟᱦᱟᱸ ᱫᱚ ᱟᱯᱮᱭᱟᱜ ᱱᱚᱣᱟ ᱨᱟᱹᱥᱠᱟᱹ ᱞᱟᱸᱫᱟ ᱫᱩᱠ ᱦᱟᱪᱚᱜ ᱛᱮᱞᱟ ᱟᱸᱡᱚᱢ ᱛᱟᱭᱚᱢ ᱤᱧᱟᱹᱜ ᱢᱚᱱᱮ ᱡᱤᱣᱤ ᱨᱮᱱᱟᱜ ᱠᱟᱛᱷᱟ ᱟᱯᱮᱧ ᱵᱟᱲᱟᱭ ᱦᱚᱪᱚ ᱯᱮᱭᱟ, ᱟᱯᱮ ᱦᱚᱸᱧ ᱞᱟᱹᱭ ᱟᱯᱮᱭᱟ ᱢᱮᱱᱛᱮ ᱱᱚᱣᱟ ᱠᱟᱛᱷᱟ ᱥᱟᱹᱜᱩᱱ ᱥᱩᱯᱟᱹᱲᱤ ᱯᱮᱨᱮᱡ ᱞᱚᱴᱟ ᱫᱟᱜ ᱞᱮᱠᱟᱧ ᱫᱚᱲᱚᱢ ᱞᱮᱫᱼᱟ᱾ ᱛᱚᱵᱮ ᱫᱮᱞᱟ ᱵᱚᱱ, ᱤᱧ ᱦᱚᱸ ᱚᱱᱟ ᱯᱮᱯᱟᱨ ᱠᱟᱴᱤᱝ ᱨᱮᱱᱟᱜ ᱠᱷᱚᱵᱚᱨ ᱠᱚ ᱯᱟᱲᱦᱟᱣ ᱠᱟᱛᱮ ᱤᱧᱟᱹᱜ ᱢᱚᱱᱮ ᱡᱤᱣᱤ ᱨᱮᱱᱟᱜ ᱠᱟᱛᱷᱟ ᱟᱯᱮ ᱥᱟᱱᱟᱢ ᱠᱚᱧ ᱵᱟᱲᱟᱭ ᱦᱚᱪᱚ ᱯᱮ ᱛᱟᱵᱚᱱᱟ ᱡᱮ ᱨᱟᱹᱥᱠᱟᱹ ᱥᱟᱞᱟᱜ ᱛᱤᱧ ᱞᱟᱸᱫᱟᱭᱮᱜᱼᱟ ᱪᱮ ᱫᱩᱠ ᱥᱟᱞᱟᱜ ᱛᱤᱧ ᱦᱟᱭᱪᱚᱜᱚᱜ ᱠᱟᱱᱟ, ᱱᱚᱣᱟ ᱜᱮ ᱫᱮᱞᱟ ᱵᱚ ᱵᱟᱲᱟᱭᱟ᱾ ᱡᱟᱦᱟᱸ ᱫᱚ ᱥᱟᱹᱜᱩᱱ ᱥᱩᱯᱟᱹᱲᱤ ᱯᱮᱨᱮᱡ ᱞᱚᱴᱟ ᱫᱟᱜ ᱞᱮᱠᱟᱧ ᱫᱚᱲᱚᱢ ᱞᱮᱫ, ᱚᱱᱟ ᱫᱚᱲᱚᱢ ᱟᱠᱟᱱ ᱥᱟᱹᱜᱩᱱ ᱥᱩᱯᱟᱹᱲᱤ ᱯᱮᱨᱮᱡ ᱞᱚᱴᱟ ᱫᱟᱜ ᱜᱮ ᱫᱮᱞᱟ ᱵᱚ ᱛᱟᱹᱬᱠᱩᱡ ᱛᱟᱞᱟᱭᱟ, ᱡᱟᱦᱟᱸ ᱫᱚ ᱟᱯᱮ ᱥᱟᱱᱟᱢ ᱠᱚᱧ ᱵᱟᱲᱟᱭ ᱦᱚᱪᱚ ᱯᱮ ᱛᱟᱵᱚᱱᱟ ᱡᱮ ᱤᱧᱟᱹᱜ ᱢᱚᱱᱮ ᱡᱤᱣᱤ ᱨᱮ ᱪᱮᱫ ᱪᱟᱞᱟᱜ ᱠᱟᱱᱟ, ᱪᱮᱫ ᱤᱧ ᱵᱩᱡᱷᱟᱹᱣ ᱠᱮᱜᱼᱟ, ᱪᱮᱫ ᱤᱧ ᱟᱹᱭᱠᱟᱹᱣ ᱠᱮᱜᱼᱟ, ᱫᱩᱠ ᱥᱟᱞᱟᱜ ᱛᱤᱧ ᱦᱟᱭᱪᱚᱜᱚᱜ ᱠᱟᱱᱟ ᱪᱮ ᱨᱟᱹᱥᱠᱟᱹ ᱥᱟᱞᱟᱜ ᱛᱤᱧ ᱞᱟᱸᱫᱟᱭᱮᱫ ᱛᱟᱵᱚᱱᱟ᱾ ᱛᱚᱵᱮ ᱫᱮᱞᱟ ᱵᱚᱱ, ᱥᱟᱱᱟᱢ ᱠᱚᱴᱷᱮᱱ ᱡᱚᱦᱟᱨ ᱡᱚᱦᱟᱨ ᱠᱟᱛᱮ ᱱᱮᱦᱚᱨ ᱛᱟᱦᱮᱱᱟ, ᱢᱤᱫ ᱰᱚᱸᱰᱮᱠ ᱚᱠᱛᱚ ᱚᱰᱚᱠ ᱠᱟᱛᱮ ᱤᱧᱟᱹᱜ ᱢᱚᱱᱮ ᱡᱤᱣᱤ ᱨᱮᱱᱟᱜ ᱜᱟᱹᱦᱤᱨ ᱠᱟᱛᱷᱟ ᱫᱮᱵᱚ ᱵᱟᱲᱟᱭᱟ, ᱫᱮᱵᱚ ᱟᱸᱡᱚᱢᱟ᱾ ᱤᱧᱟᱹᱜ ᱢᱚᱱᱮ ᱡᱤᱣᱤ ᱨᱮ ᱪᱮᱫ ᱪᱟᱞᱟᱜ ᱠᱟᱱᱟ ᱢᱮᱱᱛᱮ ᱚᱱᱟ ᱯᱮᱯᱟᱨ ᱠᱟᱴᱤᱝ ᱠᱷᱚᱵᱚᱨ ᱠᱚ ᱟᱸᱡᱚᱢ ᱠᱟᱛᱮ ᱨᱟᱹᱥᱠᱟᱹ ᱥᱟᱞᱟᱜ ᱛᱤᱧ ᱞᱟᱸᱫᱟᱭᱮᱜᱼᱟ ᱪᱮ ᱫᱩᱠ ᱥᱟᱞᱟᱜ ᱛᱤᱧ ᱦᱟᱭᱪᱚᱜᱚᱜ ᱠᱟᱱᱟ ᱢᱮᱱᱛᱮ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱢᱟᱢᱟ ᱜᱚᱢᱠᱮ ᱠᱚ, ᱱᱤᱛᱚᱜ ᱟᱵᱚ ᱠᱚ ᱛᱟᱞᱟᱨᱮ, ᱟᱵᱚ ᱠᱚ ᱟᱹᱫᱤᱵᱟᱹᱥᱤ ᱠᱚ ᱛᱟᱞᱟᱨᱮ ᱤᱧᱟᱹᱜ ᱱᱚᱣᱟ ᱛᱤ ᱠᱟᱹᱴᱩᱵ ᱞᱮᱠᱟ ᱥᱚᱝᱜᱚᱴᱷᱚᱱ ᱢᱮᱱᱟᱜ ᱟᱠᱟᱫᱼᱟ, ᱚᱠᱟ ᱠᱚᱪᱚ ᱦᱩᱰᱤᱧ ᱧᱚᱜ, ᱞᱟᱹᱴᱩ ᱧᱚᱜ, ᱥᱮᱬᱟ ᱧᱚᱜ, ᱢᱟᱨᱟᱝ ᱧᱚᱜ᱾ ᱛᱚᱵᱮ ᱟᱵᱚ ᱥᱟᱱᱟᱢ ᱠᱚ ᱛᱟᱞᱟᱨᱮ, ᱟᱵᱚ ᱟᱹᱫᱤᱵᱟᱹᱥᱤ ᱠᱚ ᱛᱟᱞᱟᱨᱮ ᱱᱩᱱᱟᱹᱜ ᱜᱟᱱ ᱥᱚᱝᱜᱚᱴᱷᱚᱱ ᱯᱮᱨᱮᱡ ᱟᱠᱟᱱᱟ, ᱡᱟᱦᱟᱸ ᱫᱚ ᱱᱚᱣᱟ ᱠᱟᱹᱴᱩᱵ ᱨᱮᱱᱟᱜ ᱩᱴᱤ ᱞᱮᱠᱷᱟ ᱞᱮᱠᱷᱟ ᱛᱮᱢ ᱞᱮᱠᱷᱟ ᱥᱟᱭᱟ, ᱞᱮᱠᱷᱟ ᱞᱮᱠᱷᱟ ᱛᱮᱢ ᱞᱮᱠᱷᱟ ᱪᱟᱵᱟᱭᱟ, ᱮᱱᱛᱮ ᱨᱮᱦᱚᱸ ᱟᱵᱚᱣᱟᱜ ᱥᱚᱝᱜᱚᱴᱷᱚᱱ ᱵᱟᱢ ᱞᱮᱠᱷᱟ ᱪᱟᱵᱟ ᱫᱟᱲᱮᱭᱟᱜᱼᱟ, ᱵᱟᱢ ᱞᱮᱠᱷᱟ ᱥᱟᱭ ᱫᱟᱲᱮᱭᱟᱜᱼᱟ, ᱵᱟᱢ ᱞᱮᱠᱷᱟ ᱢᱩᱪᱟᱹᱫ ᱫᱟᱲᱮᱭᱟᱜᱼᱟ᱾ ᱛᱚᱵᱮ ᱱᱩᱱᱟᱹᱜ ᱜᱟᱱ ᱥᱚᱝᱜᱚᱴᱷᱚᱱ ᱢᱮᱱᱟᱜ ᱟᱠᱟᱫ ᱨᱮᱦᱚᱸ, ᱱᱩᱱᱟᱹᱜ ᱜᱟᱱ ᱥᱚᱝᱜᱚᱴᱷᱚᱱ ᱛᱟᱞᱟ ᱠᱷᱚᱱ ᱢᱤᱫ ᱥᱚᱝᱜᱚᱴᱷᱚᱱ ᱱᱤᱛᱚᱜ ᱟᱹᱰᱤ ᱟᱯᱚᱫ ᱨᱮ, ᱟᱹᱰᱤ ᱵᱤᱯᱚᱫ ᱨᱮ, ᱟᱹᱰᱤ ᱫᱩᱠ ᱨᱮ ᱢᱮᱱᱟᱜ ᱟᱠᱟᱫᱮᱭᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ, ᱡᱟᱦᱟᱸ ᱫᱚ ᱯᱮᱯᱟᱨ ᱠᱟᱴᱤᱝ ᱵᱷᱤᱰᱤᱭᱳ ᱨᱮ ᱟᱯᱮ ᱥᱟᱱᱟᱢ ᱠᱚᱯᱮ ᱟᱸᱡᱚᱢ ᱟᱠᱟᱫ ᱟᱨ ᱯᱮ ᱵᱟᱲᱟᱭ ᱟᱠᱟᱫ ᱛᱟᱵᱚᱱᱟ᱾ ᱛᱚᱵᱮ ᱱᱩᱭ ᱥᱚᱝᱜᱚᱴᱷᱚᱱ ᱫᱚ ᱰᱷᱮᱨ ᱛᱮᱫ ᱞᱟᱲᱟᱣ ᱟᱨ ᱰᱷᱮᱨ ᱛᱮᱫ ᱠᱩᱨᱩᱢᱩᱴᱩ ᱨᱮ ᱢᱮᱱᱟᱜ ᱟᱠᱟᱫᱮᱭᱟ, ᱡᱟᱦᱟᱸ ᱫᱚ ᱱᱚᱣᱟ ᱤᱝᱨᱮᱡᱤ ᱢᱟᱦᱟᱢᱟᱹᱦᱤᱛ 2023 ᱨᱮᱱᱟᱜ ᱜᱮ ᱯᱟᱨᱚᱢ ᱟᱠᱟᱱ ᱱᱚᱣᱟ ᱯᱷᱮᱵᱽᱨᱩᱣᱟᱨᱤ ᱢᱟᱥ ᱨᱮᱱᱟᱜ 11 ᱛᱟᱹᱨᱤᱠᱷ ᱧᱮᱞ ᱟᱠᱟᱫ ᱜᱮᱭᱟ ᱵᱚ ᱟᱨ ᱵᱚ ᱵᱟᱲᱟᱭ ᱜᱮᱭᱟ᱾ ᱚᱱᱟ ᱯᱷᱮᱵᱽᱨᱩᱣᱟᱨᱤ 11 ᱛᱟᱹᱨᱤᱠᱷ ᱫᱚ ᱛᱟᱦᱮᱸ ᱠᱟᱱᱟ ᱵᱟᱵᱟ ᱛᱤᱞᱠᱟᱹ ᱢᱟᱹᱡᱷᱤ ᱛᱟᱹᱠᱤᱱᱟᱜ ᱡᱟᱱᱟᱢ ᱢᱟᱦᱟᱢᱟᱹᱦᱤᱛ᱾ ᱚᱱᱟ ᱵᱟᱵᱟ ᱛᱤᱞᱠᱟᱹ ᱢᱟᱹᱡᱷᱤ ᱛᱟᱹᱠᱤᱱᱟᱜ ᱡᱟᱱᱟᱢ ᱢᱟᱦᱟᱢᱟᱹᱦᱤᱛ ᱨᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱥᱮᱫ ᱠᱷᱚᱱ ᱠᱟᱹᱢᱤ ᱦᱚᱨᱟ ᱥᱟᱵ ᱨᱟᱠᱟᱵ ᱥᱟᱯᱲᱟᱣ ᱞᱮᱱᱟ, ᱡᱟᱦᱟᱸ ᱫᱚ ᱨᱮᱞ ᱨᱳᱰ ᱪᱟᱠᱟ ᱡᱟᱢ, ᱡᱟᱦᱟᱸ ᱫᱚ ᱞᱟᱹᱜᱤᱫ ᱫᱚ ᱟᱵᱚᱣᱟᱜ ᱢᱟᱨᱟᱝ ᱵᱩᱨᱩ ᱵᱟᱧᱪᱟᱣ ᱟᱨ ᱟᱵᱚᱣᱟᱜ ᱥᱟᱨᱱᱟ ᱫᱷᱚᱨᱚᱢ ᱠᱚᱞᱚᱢ ᱠᱳᱰ ᱵᱟᱠᱷᱨᱟᱛᱮ ᱞᱟᱲᱟᱣ ᱪᱮ ᱞᱟᱹᱲᱦᱟᱹᱭ᱾ ᱛᱚᱵᱮ ᱚᱱᱟ ᱯᱮᱯᱟᱨ ᱠᱟᱴᱤᱝ ᱨᱮ ᱱᱚᱣᱟ ᱯᱩᱥᱴᱟᱹᱣ ᱧᱮᱞᱚᱜᱚᱜ ᱠᱟᱱᱟ ᱟᱨ ᱵᱟᱲᱟᱭ ᱠᱟᱱᱟ ᱡᱮ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱢᱮᱱ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ ᱢᱮᱱ, ᱡᱟᱦᱟᱸ ᱫᱚ ᱟᱵᱚ ᱟᱹᱫᱤᱵᱟᱹᱥᱤ ᱠᱚᱣᱟᱜ ᱟᱛᱟᱝ ᱛᱤᱨᱮ ᱛᱤᱱᱟᱹᱜ ᱞᱚᱜᱚᱱ ᱢᱟᱨᱟᱝ ᱵᱩᱨᱩ ᱦᱤᱡᱩᱜᱼᱟ, ᱥᱟᱨᱱᱟ ᱫᱷᱚᱨᱚᱢ ᱠᱚᱞᱚᱢ ᱠᱳᱰ ᱦᱤᱡᱩᱜᱼᱟ, ᱩᱱᱟᱹᱜ ᱜᱮ ᱵᱷᱟᱹᱜᱤᱭᱟ, ᱩᱱᱟᱹᱜ ᱜᱮ ᱱᱟᱯᱟᱭᱟ᱾ ᱟᱨ ᱵᱟᱝᱠᱷᱟᱱ ᱟᱵᱚᱣᱟᱜ ᱱᱩᱱᱟᱹᱜ ᱠᱩᱨᱩᱢᱩᱴᱩ ᱨᱮᱦᱚᱸ, ᱟᱵᱚᱣᱟᱜ ᱱᱩᱱᱟᱹᱜ ᱞᱟᱹᱲᱦᱟᱹᱭ ᱨᱮᱦᱚᱸ, ᱱᱩᱱᱟᱹᱜ ᱟᱵᱚᱣᱟᱜ ᱨᱮᱞ ᱨᱳᱰ ᱪᱟᱠᱟ ᱡᱟᱢ ᱨᱮᱦᱚᱸ ᱡᱩᱫᱤ ᱢᱟᱨᱟᱝ ᱵᱩᱨᱩ ᱟᱵᱚᱣᱟᱜ ᱟᱛᱟᱝ ᱟᱸᱡᱽᱞᱮ ᱛᱤᱨᱮ ᱵᱟᱝ ᱠᱚ ᱨᱩᱣᱟᱹᱲ ᱟᱵᱚᱱᱟ, ᱡᱚᱭᱚᱱ ᱫᱷᱚᱨᱚᱢ ᱦᱚᱲ ᱵᱟᱝ ᱠᱚ ᱮᱢᱟ ᱵᱚᱱᱟ, ᱮᱱᱠᱷᱟᱱ ᱚᱱᱟ ᱟᱵᱚᱣᱟᱜ ᱢᱟᱨᱟᱝ ᱵᱩᱨᱩ ᱨᱮ ᱵᱮᱱᱟᱣ ᱟᱠᱟᱱ ᱢᱟᱨᱟᱝ ᱢᱟᱨᱟᱝ ᱩᱥᱩᱞ ᱩᱥᱩᱞ ᱢᱚᱱᱫᱤᱨ ᱠᱚ ᱴᱟᱰᱮ ᱩᱴᱠᱟᱹᱣ ᱨᱟᱹᱯᱩᱫ ᱨᱮᱱᱟᱜ ᱠᱟᱛᱷᱟ ᱡᱟᱦᱟᱸ ᱠᱤᱱ ᱞᱟᱹᱭ ᱟᱠᱟᱫ, ᱚᱱᱟ ᱠᱟᱛᱷᱟ ᱠᱚ ᱟᱸᱡᱚᱢ ᱵᱟᱲᱟ ᱠᱟᱛᱮ ᱡᱟᱦᱟᱸ ᱫᱚ ᱡᱚᱭᱚᱱ ᱫᱷᱚᱨᱚᱢ ᱦᱚᱲ ᱱᱚᱣᱟ ᱠᱚ ᱢᱮᱱᱮᱫᱼᱟ ᱡᱮ ᱟᱹᱰᱤ ᱩᱥᱟᱹᱨᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱤᱱᱤᱡ ᱟᱹᱭᱩᱨᱤᱭᱟᱹ ᱢᱩᱛᱩᱞ ᱠᱷᱩᱱᱴᱤ ᱢᱩᱬᱩᱛᱤᱭᱟᱹ ᱟᱨᱮᱥᱴᱚᱜ ᱢᱟᱭ, ᱡᱮ ᱡᱤᱦᱚᱞᱚᱜ ᱢᱟᱭ, ᱥᱟᱵᱚᱜ ᱢᱟᱭ, ᱜᱤᱨᱚᱯᱛᱟᱨᱚᱜ ᱢᱟᱭ᱾ ᱱᱚᱣᱟ ᱠᱟᱛᱷᱟ ᱨᱟᱜ ᱱᱮᱦᱚᱨ ᱟᱠᱟᱫ ᱠᱚ ᱡᱟᱦᱟᱸ ᱫᱚ ᱯᱩᱞᱤᱥ ᱯᱨᱚᱥᱟᱥᱚᱱ ᱴᱷᱮᱱ᱾ ᱛᱚᱵᱮ ᱱᱚᱣᱟ ᱟᱸᱡᱚᱢ ᱵᱟᱲᱟ ᱠᱟᱛᱮ ᱜᱮ ᱠᱩᱠᱞᱤ ᱫᱚ ᱛᱟᱦᱮᱸ ᱠᱟᱱᱟ, ᱚᱠᱚᱭ ᱠᱚ ᱱᱚᱣᱟ ᱠᱟᱛᱷᱟ ᱠᱚ ᱟᱸᱡᱚᱢ ᱵᱟᱲᱟ ᱠᱟᱛᱮ ᱡᱮ ᱥᱟᱞᱠᱷᱟᱱ ᱢᱩᱨᱢᱩ ᱟᱨᱮᱥᱴ ᱞᱮᱱᱠᱷᱟᱱ ᱚᱠᱚᱭ ᱠᱚ ᱨᱟᱹᱥᱠᱟᱹ ᱥᱟᱞᱟᱜ ᱛᱮᱯᱮ ᱞᱟᱸᱫᱟᱭᱟ ᱟᱨ ᱚᱠᱚᱭ ᱠᱚ ᱫᱩᱠ ᱥᱟᱞᱟᱜ ᱛᱮᱯᱮ ᱦᱟᱪᱚᱜᱚᱜᱼᱟ, ᱱᱚᱣᱟ ᱠᱟᱛᱷᱟ ᱠᱚᱜᱮ ᱠᱩᱠᱞᱤᱧ ᱫᱚᱦᱚ ᱞᱮᱫᱼᱟ᱾ ᱛᱚᱵᱮ ᱡᱟᱦᱟᱸ ᱛᱤᱱᱟᱹᱜ ᱜᱮ ᱛᱮᱞᱟ ᱯᱮ ᱮᱢ ᱟᱠᱟᱫ, ᱟᱯᱮᱭᱟᱜ ᱵᱟᱨ ᱯᱚᱫ ᱟᱲᱟᱝ ᱯᱮ ᱞᱟᱹᱭ ᱥᱚᱫᱚᱨ ᱥᱟᱢᱟᱝ ᱟᱠᱟᱫ ᱠᱚᱢᱮᱱᱴ ᱛᱟᱞᱟᱛᱮ, ᱟᱯᱮ ᱠᱚ ᱞᱟᱹᱜᱤᱫ ᱫᱚᱦᱲᱟ ᱛᱮ ᱡᱚᱦᱟᱨ ᱡᱚᱦᱟᱨ ᱠᱟᱛᱮ ᱟᱹᱰᱤ ᱟᱭᱢᱟ ᱥᱟᱨᱦᱟᱣ᱾ ᱛᱚᱵᱮ ᱤᱧ ᱫᱩᱧ ᱢᱮᱱᱟ, ᱛᱮᱦᱮᱧ ᱟᱵᱚ ᱠᱚ ᱛᱟᱞᱟᱨᱮ, ᱟᱵᱚ ᱠᱚ ᱥᱟᱶᱨᱮ ᱟᱵᱚ ᱟᱹᱫᱤᱵᱟᱹᱥᱤ ᱠᱚ ᱛᱟᱞᱟᱨᱮ ᱥᱚᱝᱜᱚᱴᱷᱚᱱ ᱢᱟ ᱟᱹᱰᱤ ᱞᱮᱠᱟᱜᱮ ᱥᱚᱝᱜᱚᱴᱷᱚᱱ ᱢᱮᱱᱟᱜ ᱟᱠᱟᱫ᱾ ᱥᱚᱝᱜᱚᱴᱷᱚᱱ ᱦᱤᱥᱟᱹᱵ ᱛᱮᱜᱮ ᱡᱮ ᱡᱟᱦᱟᱨ ᱟᱯᱟᱱ ᱟᱹᱯᱤᱱ ᱦᱚᱨ ᱰᱟᱦᱟᱨ ᱵᱚ ᱯᱟᱸᱡᱟ ᱟᱠᱟᱫ ᱜᱮᱭᱟ᱾ ᱛᱚᱵᱮ ᱚᱱᱟ ᱠᱟᱛᱷᱟ ᱫᱚ ᱥᱟᱦᱟ ᱠᱟᱛᱮ, ᱚᱱᱟ ᱠᱟᱛᱷᱟ ᱠᱚᱫᱚ ᱫᱷᱟᱨᱮ ᱠᱟᱛᱮ, ᱫᱮ ᱥᱚᱢᱟᱱ ᱟᱨ ᱢᱤᱫᱩᱜ ᱟᱨ ᱡᱩᱢᱤᱫᱚᱜ ᱨᱮᱱᱟᱜ ᱠᱟᱛᱷᱟᱧ ᱞᱟᱹᱭ ᱥᱚᱫᱚᱨ ᱥᱟᱢᱟᱝ ᱛᱟᱵᱚᱱᱟ᱾ ᱛᱚᱵᱮ ᱥᱚᱝᱜᱚᱴᱷᱚᱱ, ᱛᱮᱦᱮᱧ ᱥᱚᱝᱜᱚᱴᱷᱚᱱ ᱟᱯᱟᱱ ᱟᱹᱯᱤᱱ ᱡᱮ ᱡᱟᱦᱟᱨ ᱥᱚᱝᱜᱚᱴᱷᱚᱱ ᱵᱮᱱᱟᱣ ᱵᱮᱨᱮᱫ ᱠᱟᱛᱮ ᱛᱤᱸᱜᱩ ᱟᱠᱟᱱᱟ ᱵᱚ, ᱠᱟᱹᱢᱤ ᱠᱟᱱᱟ ᱵᱚ, ᱵᱮᱨᱮᱫ ᱟᱠᱟᱫᱼᱟ ᱵᱚ᱾ ᱛᱚᱵᱮ ᱟᱹᱰᱤ ᱱᱟᱯᱟᱭ, ᱟᱹᱰᱤ ᱡᱚᱛᱷᱟᱛ, ᱟᱹᱰᱤ ᱞᱟᱥᱟᱲᱦᱮᱫ ᱥᱟᱨᱦᱟᱣ ᱟᱨ ᱡᱚᱦᱟᱨ᱾ ᱛᱚᱵᱮ ᱤᱧ ᱫᱩᱧ ᱢᱮᱱᱟ, ᱟᱵᱚ ᱟᱹᱫᱤᱵᱟᱹᱥᱤ ᱠᱚᱫᱚ ᱟᱹᱫᱤᱵᱟᱹᱥᱤ ᱛᱟᱞᱟᱨᱮ ᱡᱟᱦᱟᱸ ᱮᱴᱠᱮᱴᱚᱬᱮ ᱦᱤᱡᱩᱜᱼᱟ, ᱟᱵᱚ ᱟᱵᱚ ᱠᱚ ᱵᱷᱤᱛᱤᱨ ᱨᱮ ᱦᱩᱭᱩᱜᱼᱟ, ᱩᱱ ᱡᱚᱦᱚᱜ ᱫᱚ ᱟᱵᱚ ᱟᱵᱚ ᱵᱚ ᱱᱮᱭᱟᱜ ᱢᱟ, ᱛᱟᱯᱟᱢᱟᱵᱚ, ᱠᱷᱟᱹᱯᱟᱹᱨᱤᱭᱟᱹᱜ ᱢᱟᱵᱚ᱾ ᱮᱠᱡᱟᱢᱯᱚᱞ, ᱛᱮᱦᱮᱧ ᱚᱲᱟᱜ ᱦᱚᱲ ᱡᱩᱫᱤ ᱚᱲᱟᱜ ᱵᱷᱤᱛᱤᱨ ᱨᱮᱱᱟᱜ ᱠᱟᱛᱷᱟ ᱜᱮ ᱨᱟᱪᱟᱜ ᱨᱟᱯᱟᱪᱟᱜ ᱠᱟᱛᱮ ᱟᱹᱠᱤᱱ ᱠᱤᱱ ᱛᱟᱯᱟᱢᱟ, ᱛᱚᱵᱮ ᱚᱲᱟᱜ ᱵᱷᱤᱛᱤᱨ ᱨᱮᱜᱮ ᱥᱟᱭ ᱟᱨ ᱢᱩᱪᱟᱹᱫ ᱫᱚᱨᱠᱟᱨ ᱠᱟᱱᱟ, ᱮᱴᱟᱜ ᱨᱮᱱᱟᱜ ᱠᱟᱛᱷᱟ ᱟᱨᱮ ᱵᱷᱟᱨᱮ ᱵᱟᱝ ᱫᱚᱨᱠᱟᱨ ᱠᱟᱱᱟ᱾ ᱛᱚᱵᱮ ᱚᱱᱠᱟ ᱜᱮ ᱚᱲᱟᱜ ᱦᱚᱲ ᱫᱚ ᱚᱲᱟᱜ ᱦᱚᱲ ᱵᱷᱤᱛᱤᱨ ᱨᱮ ᱱᱮᱭᱟᱣ ᱜᱮ, ᱨᱚᱯᱚᱲ ᱜᱮ, ᱨᱟᱪᱟᱜ ᱜᱮ, ᱨᱟᱯᱟᱪᱟᱜ ᱜᱮ᱾ ᱢᱮᱱᱠᱷᱟᱱ ᱟᱨ ᱢᱤᱫ ᱦᱚᱲ ᱮᱴᱟᱜ ᱦᱚᱲ ᱥᱟᱞᱟᱜ ᱮᱢ ᱱᱮᱭᱟᱜ ᱠᱷᱟᱱ, ᱛᱟᱯᱟᱢ ᱠᱷᱟᱱ, ᱩᱱ ᱡᱚᱦᱚᱜ ᱫᱚ ᱚᱲᱟᱜ ᱦᱚᱲ ᱦᱚᱸ ᱢᱤᱫᱚᱜ ᱫᱚᱨᱠᱟᱨᱚᱜ ᱠᱟᱱᱟ, ᱡᱩᱢᱤᱫᱚᱜ ᱫᱚᱨᱠᱟᱨ ᱠᱟᱱᱟ, ᱡᱟᱦᱟᱸᱛᱮ ᱚᱲᱟᱜ ᱨᱮᱱᱟᱜ ᱢᱤᱫᱴᱟᱝ ᱦᱟᱹᱱ, ᱢᱤᱫᱴᱟᱝ ᱡᱟᱦᱟᱱᱟᱜ ᱚᱯᱚᱢᱟᱱ, ᱢᱤᱫᱴᱟᱝ ᱞᱤᱪᱟᱹᱲ ᱟᱞᱚ ᱧᱮᱞᱚᱜ ᱢᱟ᱾ ᱛᱚᱵᱮ ᱮᱴᱟᱜ ᱦᱚᱲ ᱡᱟᱦᱟᱸ ᱵᱟᱹᱭᱨᱤ ᱥᱟᱞᱟᱜ, ᱵᱟᱨᱦᱮ ᱵᱟᱹᱭᱨᱤ ᱥᱟᱞᱟᱜ ᱛᱩᱯᱩᱜ ᱨᱮ, ᱛᱟᱯᱟᱢ ᱨᱮ ᱡᱮᱢᱚᱱ ᱫᱟᱲᱮ ᱟᱨ ᱡᱤᱛᱠᱟᱹᱨᱚᱜ ᱱᱤᱦᱟᱹᱛᱤ ᱟᱵᱚᱥᱭᱚᱠ, ᱱᱤᱦᱟᱹᱛᱤ ᱫᱚᱨᱠᱟᱨ ᱠᱟᱱᱟ᱾ ᱛᱚᱵᱮ ᱚᱱᱟ ᱦᱤᱥᱟᱹᱵ ᱠᱟᱛᱷᱟ ᱜᱮ ᱛᱮᱦᱮᱧ ᱟᱵᱚ ᱥᱚᱝᱜᱚᱴᱷᱚᱱ ᱛᱟᱞᱟᱨᱮ ᱥᱚᱝᱜᱚᱴᱷᱚᱱ ᱥᱚᱝᱜᱚᱴᱷᱚᱱ ᱡᱩᱫᱤ ᱵᱚ ᱨᱟᱯᱟᱪᱟᱜᱼᱟ, ᱮᱱᱠᱷᱟᱱ ᱚᱱᱟ ᱢᱤᱫᱴᱟᱝ ᱟᱞᱟᱜᱽ ᱠᱟᱛᱷᱟ ᱠᱟᱱᱟ᱾ ᱛᱮᱦᱮᱧ ᱦᱟᱹᱱᱤ ᱥᱚᱝᱜᱚᱴᱷᱚᱱ ᱱᱩᱭ ᱥᱚᱝᱜᱚᱴᱷᱚᱱ ᱥᱟᱞᱟᱜ ᱮ ᱛᱩᱯᱩᱫ ᱛᱟᱯᱟᱢ ᱠᱟᱱᱟ, ᱚᱱᱟ ᱫᱚ ᱩᱱᱠᱤᱱ ᱩᱱᱠᱤᱱ ᱵᱷᱤᱛᱤᱨ ᱨᱮ, ᱩᱱᱠᱤᱱ ᱩᱱᱠᱤᱱ ᱛᱟᱞᱟᱨᱮ ᱥᱚᱢᱟᱫᱷᱟᱱ ᱥᱚᱝᱥᱳᱫᱷᱚᱱ ᱦᱩᱭᱩᱜ ᱞᱟᱹᱠᱛᱤ ᱠᱟᱱᱟ᱾ ᱢᱮᱱᱠᱷᱟᱱ ᱛᱮᱦᱮᱧ ᱥᱚᱝᱜᱚᱴᱷᱚᱱ ᱥᱚᱝᱜᱚᱴᱷᱚᱱ ᱛᱟᱞᱟ ᱨᱮᱫᱚ ᱵᱟᱝᱟ, ᱢᱤᱫᱴᱟᱝ ᱵᱟᱨᱦᱮ ᱦᱚᱲ, ᱮᱴᱟᱜ ᱫᱷᱚᱨᱚᱢ ᱦᱚᱲ, ᱮᱴᱟᱜ ᱫᱷᱚᱨᱚᱢ ᱦᱚᱲ ᱟᱵᱚ ᱟᱹᱫᱤᱵᱟᱹᱥᱤ ᱠᱚ ᱛᱟᱞᱟᱨᱮ ᱢᱤᱫᱴᱟᱝ ᱱᱟᱦᱟᱪᱟᱨ, ᱢᱤᱫᱴᱟᱝ ᱵᱟᱹᱲᱤᱡ, ᱢᱤᱫᱴᱟᱝ ᱠᱷᱟᱨᱟᱯ ᱠᱟᱹᱢᱤ ᱠᱚ ᱠᱩᱨᱩᱢᱩᱴᱩ ᱟᱠᱟᱫᱼᱟ, ᱡᱟᱦᱟᱸ ᱫᱚ ᱟᱵᱚᱣᱟᱜ ᱵᱩᱨᱩ ᱨᱮᱡ, ᱡᱟᱦᱟᱸ ᱫᱚ ᱟᱵᱚᱣᱟᱜ ᱢᱤᱫᱴᱟᱝ ᱡᱩᱜᱽ ᱡᱟᱦᱮᱨ ᱜᱟᱲ ᱨᱮᱡ, ᱱᱚᱣᱟ ᱠᱟᱹᱢᱤ ᱦᱚᱨᱟ ᱠᱚ ᱠᱩᱨᱩᱢᱩᱴᱩ ᱟᱠᱟᱫᱼᱟ, ᱡᱟᱦᱟᱸ ᱫᱚ ᱥᱩᱭ ᱞᱮᱠᱟ ᱵᱚᱞᱚ ᱠᱟᱛᱮ ᱱᱤᱛᱚᱜ ᱠᱚ ᱯᱟᱞ ᱞᱮᱜᱟ ᱟᱠᱟᱱ ᱡᱚᱭᱱ ᱫᱷᱚᱨᱚᱢ ᱦᱚᱲ, ᱡᱟᱦᱟᱸ ᱫᱚ ᱢᱟᱨᱟᱝ ᱵᱩᱨᱩ ᱟᱢᱮᱴ ᱨᱮ, ᱢᱟᱨᱟᱝ ᱵᱩᱨᱩ ᱢᱤᱫᱴᱟᱝ ᱠᱚᱵᱽᱡᱟ ᱨᱮ ᱢᱮᱱᱟᱜ ᱟᱠᱟᱫ ᱠᱚᱣᱟ᱾ ᱛᱚᱵᱮ ᱢᱟᱨᱟᱝ ᱵᱩᱨᱩ ᱫᱚ ᱚᱠᱚᱭᱟᱜ? ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ ᱪᱮ ᱟᱵᱚ ᱥᱟᱱᱟᱢ ᱦᱚᱲᱟᱜ, ᱥᱟᱱᱟᱢ ᱟᱹᱫᱤᱵᱟᱹᱥᱤ ᱠᱚᱣᱟᱜ? ᱛᱮᱦᱮᱧ ᱤᱧᱟᱹᱜ ᱮᱠᱞᱟ ᱪᱮ ᱥᱟᱞᱠᱷᱟᱱ ᱢᱩᱨᱢᱩ ᱮᱠᱞᱟ ᱪᱮ ᱟᱵᱚ ᱥᱟᱱᱟᱢ ᱠᱚᱣᱟᱜ ᱠᱟᱱᱟ? ᱱᱚᱣᱟ ᱦᱚᱸ ᱪᱤᱱᱛᱟᱹ ᱵᱷᱟᱵᱽᱱᱟ ᱱᱤᱦᱟᱹᱛᱤ ᱫᱚᱨᱠᱟᱨ ᱠᱟᱱᱟ᱾ ᱛᱚᱵᱮ ᱤᱧᱟᱹᱜ ᱢᱮᱱ ᱫᱚ ᱱᱚᱣᱟ ᱜᱮ, ᱠᱷᱟᱴᱚ ᱢᱚᱪᱟᱛᱮ ᱱᱚᱣᱟ ᱜᱤᱧ ᱢᱮᱱᱟ, ᱛᱮᱦᱮᱧ ᱫᱚ ᱥᱟᱞᱠᱷᱟᱱ ᱢᱩᱨᱢᱩ ᱡᱟᱦᱟᱸ ᱛᱤᱱᱟᱹᱜ ᱮ ᱵᱟᱹᱲᱤᱡ ᱟᱠᱟᱫ, ᱡᱟᱦᱟᱸ ᱛᱤᱱᱟᱹᱜ ᱮ ᱠᱟᱹᱭ ᱟᱠᱟᱫ, ᱡᱟᱦᱟᱸ ᱛᱤᱱᱟᱹᱜ ᱮ ᱜᱩᱱᱟᱹ ᱟᱠᱟᱫ, ᱡᱟᱦᱟᱸ ᱛᱤᱱᱟᱹᱜ ᱠᱷᱟᱨᱟᱯ ᱮ ᱠᱟᱹᱢᱤ ᱟᱠᱟᱫ, ᱟᱨ ᱵᱟᱝᱠᱷᱟᱱ ᱮᱴᱟᱜ ᱦᱚᱨ ᱰᱟᱦᱟᱨ ᱛᱮ ᱢᱚᱦᱰᱟ ᱟᱠᱟᱱ, ᱢᱮᱱᱠᱷᱟᱱ ᱚᱱᱟ ᱫᱚ ᱟᱞᱟᱜᱽ ᱵᱮᱯᱟᱨ ᱠᱟᱱᱟ, ᱟᱞᱟᱜᱽ ᱠᱟᱛᱷᱟ ᱠᱟᱱᱟ᱾ ᱚᱱᱟ ᱫᱚ ᱥᱚᱢᱟᱡᱽ ᱥᱟᱶᱛᱟ ᱨᱮ, ᱟᱵᱚᱣᱟᱜ ᱡᱟᱹᱛᱤ ᱨᱮ, ᱫᱷᱚᱨᱚᱢ ᱨᱮ ᱠᱟᱛᱷᱟ ᱡᱟᱦᱟᱸ ᱫᱚ ᱟᱹᱨᱩ ᱯᱷᱮᱨᱟᱣ ᱠᱷᱟᱱ, ᱚᱱᱟ ᱫᱚ ᱟᱵᱚ ᱛᱟᱞᱟᱨᱮ ᱜᱟᱞᱢᱟᱨᱟᱣ, ᱥᱚᱝᱥᱳᱫᱷᱚᱱ, ᱟᱪᱟᱨ ᱢᱤᱫ, ᱵᱤᱪᱟᱹᱨ ᱢᱤᱫ ᱱᱤᱦᱟᱹᱛᱤ ᱫᱚᱨᱠᱟᱨ ᱠᱟᱱᱟ᱾ ᱢᱮᱱᱠᱷᱟᱱ ᱛᱮᱦᱮᱧ ᱢᱤᱫᱴᱟᱝ ᱥᱚᱝᱜᱚᱴᱷᱚᱱ ᱟᱵᱚ ᱥᱟᱱᱟᱢ ᱠᱚ ᱞᱟᱹᱜᱤᱫ ᱠᱩᱨᱩᱢᱩᱴᱩ, ᱥᱟᱱᱟᱢ ᱠᱚ ᱞᱟᱹᱜᱤᱫ ᱞᱟᱹᱲᱦᱟᱹᱭ, ᱥᱟᱱᱟᱢ ᱠᱚ ᱞᱟᱹᱜᱤᱫ ᱨᱮᱞ ᱨᱳᱰ ᱪᱟᱠᱟ ᱡᱟᱢ, ᱮᱱᱠᱷᱟᱱ ᱩᱱᱤ ᱵᱚ ᱧᱮᱞ ᱰᱷᱤᱞᱟᱹᱣᱮᱭᱟ ᱪᱮᱫᱟᱜ? ᱩᱱᱤᱭᱟᱜ ᱡᱤᱦᱚᱞᱚᱜ ᱠᱟᱛᱷᱟ ᱟᱸᱡᱚᱢ ᱵᱟᱲᱟ ᱠᱟᱛᱮ ᱨᱟᱹᱥᱠᱟᱹ ᱛᱮ ᱞᱟᱸᱫᱟᱭᱟᱵᱚ ᱪᱮᱫᱟᱜ? ᱵᱚᱨᱚᱝ ᱤᱧ ᱫᱩᱧ ᱢᱮᱱᱟ, ᱫᱩᱠ ᱥᱟᱞᱟᱜ ᱛᱮ ᱦᱟᱪᱚᱜᱚᱜ ᱞᱟᱹᱠᱛᱤ ᱠᱟᱱᱟ᱾ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱞᱟᱲᱟᱣ ᱠᱟᱱᱟᱭ, ᱞᱟᱲᱟᱣ ᱠᱟᱱᱟᱭ, ᱨᱮᱞ ᱨᱳᱰ ᱪᱟᱠᱟ ᱡᱟᱢ ᱟᱹᱰᱤ ᱟᱭᱢᱟ ᱜᱚᱴᱟ ᱠᱟᱹᱢᱤ ᱦᱚᱨᱟ ᱛᱮ ᱧᱮᱞᱚᱜ ᱠᱟᱱᱟ᱾ ᱢᱮᱱᱠᱷᱟᱱ ᱠᱟᱹᱢᱤ ᱦᱚᱪᱚᱱᱮ, ᱥᱟᱨᱦᱟᱣᱮᱭᱟᱵᱚ, ᱵᱮᱥ ᱠᱟᱹᱢᱤ ᱨᱮ ᱥᱟᱨᱦᱟᱣ ᱫᱚᱨᱠᱟᱨ ᱠᱟᱱᱟ, ᱜᱚᱲᱚ ᱥᱚᱯᱚᱦᱚᱫ ᱫᱚᱨᱠᱟᱨ ᱠᱟᱱᱟ, ᱢᱮᱱᱠᱷᱟᱱ ᱵᱟᱹᱲᱤᱡ ᱠᱟᱹᱢᱤ ᱨᱮᱫᱚ ᱵᱟᱹᱧ ᱢᱮᱱᱮᱫᱼᱟ᱾ ᱛᱚᱵᱮ ᱵᱮᱥ ᱠᱟᱹᱢᱤ, ᱡᱟᱦᱟᱸ ᱫᱚ ᱢᱟᱨᱟᱝ ᱵᱩᱨᱩ ᱵᱟᱧᱪᱟᱣ, ᱛᱮᱦᱮᱧ ᱥᱟᱞᱠᱷᱟᱱ ᱢᱩᱨᱢᱩ ᱡᱟᱦᱟᱱᱟᱜ ᱢᱤᱫᱴᱟᱝ ᱱᱚᱡᱚᱨ ᱠᱟᱛᱮ, ᱡᱟᱦᱟᱱᱟᱜ ᱢᱤᱫᱴᱟᱝ ᱠᱚᱭᱚᱜ ᱠᱟᱛᱮ, ᱡᱟᱦᱟᱱᱟᱜ ᱢᱤᱫᱴᱟᱝ ᱯᱷᱟᱭᱫᱟ ᱧᱮᱞ ᱠᱟᱛᱮ ᱞᱟᱲᱟᱣ ᱟᱠᱟᱱ ᱟᱨ ᱵᱟᱝᱠᱷᱟᱱ ᱡᱟᱦᱟᱱᱟᱜ ᱮ ᱠᱟᱹᱢᱤ ᱠᱟᱱ, ᱚᱱᱟ ᱫᱚ ᱟᱞᱟᱜᱽ ᱵᱮᱯᱟᱨ ᱠᱟᱱᱟ᱾ ᱢᱮᱱᱠᱷᱟᱱ ᱱᱚᱣᱟ ᱟᱹᱫᱤᱵᱟᱹᱥᱤ ᱠᱚᱣᱟᱜ ᱞᱟᱹᱲᱦᱟᱹᱭ ᱟᱨ ᱞᱟᱲᱟᱣ ᱨᱮ ᱱᱤᱦᱟᱹᱛᱤ ᱜᱚᱲᱚ ᱟᱨ ᱥᱟᱯᱳᱨᱴ ᱮᱢᱚᱜ ᱫᱚᱨᱠᱟᱨ ᱠᱟᱱᱟ, ᱡᱟᱦᱟᱸ ᱫᱚ ᱡᱚᱱ ᱫᱷᱚᱨᱢᱚ ᱦᱚᱲ ᱩᱱᱠᱩ ᱴᱟᱲᱮ ᱩᱴᱠᱟᱹᱣ ᱚᱰᱚᱠ ᱱᱤᱦᱟᱹᱛᱤ ᱡᱟᱹᱨᱩᱲ ᱠᱟᱱᱟ, ᱡᱩᱫᱤ ᱟᱵᱚ ᱢᱟᱨᱟᱝ ᱵᱩᱨᱩ ᱵᱟᱧᱪᱟᱣ ᱨᱮᱱᱟᱜ ᱢᱤᱫᱴᱟᱝ ᱜᱚᱨᱚᱡᱽ ᱟᱨ ᱩᱭᱦᱟᱹᱨ ᱢᱮᱱᱟᱜ ᱠᱷᱟᱱ᱾ ᱚᱱᱟᱛᱮ ᱥᱟᱱᱟᱢ ᱠᱚᱴᱷᱮᱱ ᱡᱚᱦᱟᱨ ᱟᱨ ᱡᱚᱦᱟᱨ ᱠᱟᱛᱮ ᱱᱮᱦᱚᱨᱤᱧ ᱫᱚᱦᱚᱭᱟ ᱡᱮ ᱵᱟᱹᱲᱤᱡ ᱠᱟᱹᱢᱤ ᱨᱮᱫᱚ ᱵᱩᱡᱷᱟᱹᱣᱮᱭᱟ ᱵᱚ ᱟᱨ ᱩᱱᱤ ᱵᱚ ᱵᱟᱲᱟᱭ ᱦᱚᱪᱚᱭᱮᱭᱟ, ᱱᱚᱣᱟ ᱫᱚ ᱟᱢᱟᱜ ᱵᱟᱹᱲᱤᱡ ᱠᱟᱱᱟ, ᱵᱷᱩᱞ ᱠᱟᱱᱟ ᱢᱮᱱᱛᱮ᱾ ᱢᱮᱱᱠᱷᱟᱱ ᱱᱩᱱᱟᱹᱜ ᱱᱟᱯᱟᱭ ᱠᱟᱹᱢᱤ ᱨᱮ ᱵᱟᱝ ᱟᱲᱟᱜ ᱜᱤᱰᱤ ᱠᱟᱛᱮ ᱡᱩᱢᱤᱫ ᱮᱢᱚᱜ ᱪᱮ ᱜᱚᱲᱚ ᱥᱚᱯᱚᱦᱚᱫ, ᱥᱟᱯᱳᱨᱴ ᱮᱢᱚᱜ ᱜᱮ ᱵᱩᱜᱤᱭᱟ ᱟᱨ ᱵᱷᱟᱹᱜᱤᱭᱟ᱾ ᱚᱱᱟᱛᱮ ᱤᱧᱟᱹᱜ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱱᱚᱣᱟ ᱜᱤᱧ ᱢᱮᱱᱟ, ᱛᱮᱦᱮᱧ ᱫᱚ ᱛᱤ ᱤᱧᱟᱹᱜ ᱠᱟᱹᱴᱩᱵ ᱞᱮᱠᱟ ᱥᱚᱝᱜᱚᱴᱷᱚᱱ ᱢᱮᱱᱟᱜ ᱟᱠᱟᱫᱼᱟ, ᱢᱮᱱᱠᱷᱟᱱ ᱥᱚᱝᱜᱚᱴᱷᱚᱱ ᱥᱚᱝᱜᱚᱴᱷᱚᱱ ᱢᱮᱥᱟ ᱠᱟᱛᱮ ᱢᱤᱫᱴᱟᱝ ᱪᱩᱯᱩᱫ ᱩᱨᱤᱡ, ᱢᱤᱫᱴᱟᱝ ᱡᱩᱢᱤᱫ ᱫᱟᱲᱮ ᱫᱮᱠᱷᱟᱣ ᱟᱨ ᱩᱫᱩᱜ ᱦᱩᱭᱩᱜ ᱛᱟᱵᱚᱱᱟ, ᱡᱟᱦᱟᱸᱛᱮ ᱩᱱᱠᱩ ᱵᱚ ᱥᱟᱦᱟ ᱫᱟᱲᱮᱭᱟᱠᱚ ᱢᱟ, ᱡᱚᱱ ᱫᱷᱚᱨᱚᱢ ᱦᱚᱲ ᱚᱱᱟ ᱵᱩᱨᱩ ᱠᱷᱚᱱ ᱵᱚ ᱩᱴᱠᱟᱹᱣ ᱚᱰᱚᱠ ᱫᱟᱲᱮᱭᱟᱠᱚ ᱢᱟ᱾ ᱡᱟᱵ ᱛᱚᱠ ᱟᱵᱚᱣᱟᱜ ᱱᱚᱣᱟ ᱛᱤ ᱠᱟᱹᱴᱩᱵ ᱞᱮᱠᱟᱱ ᱥᱚᱝᱜᱚᱴᱷᱚᱱ ᱵᱟᱝ ᱢᱤᱫᱚᱜᱼᱟ, ᱵᱟᱝ ᱡᱩᱢᱤᱫᱚᱜᱼᱟ, ᱱᱚᱣᱟ ᱪᱩᱯᱩᱫ, ᱱᱚᱣᱟ ᱛᱟᱜᱚᱫ ᱵᱟᱝ ᱵᱮᱱᱟᱜᱼᱟ, ᱛᱟᱵ ᱛᱚᱠ ᱟᱵᱚᱣᱟᱜ ᱡᱩᱢᱤᱫ ᱦᱚᱸ ᱵᱟᱝ ᱦᱤᱡᱩᱜᱼᱟ ᱟᱨ ᱩᱱᱠᱩ ᱡᱚᱱ ᱫᱷᱚᱨᱢᱚ ᱦᱚᱲ ᱦᱚᱸ ᱵᱟᱝ ᱵᱚ ᱵᱚᱨᱚ ᱦᱚᱪᱚ ᱫᱟᱲᱮᱭᱟᱠᱚᱣᱟ᱾ ᱚᱱᱟᱛᱮ ᱥᱟᱱᱟᱢ ᱥᱚᱝᱜᱚᱴᱷᱚᱱ ᱢᱤᱢᱤᱫᱴᱟᱜ ᱛᱮ ᱢᱮᱥᱟ ᱠᱟᱛᱮ, ᱢᱤᱢᱤᱫᱴᱟᱜ ᱛᱮ ᱱᱚᱝᱠᱟ ᱦᱮᱡ ᱢᱤᱫ ᱠᱟᱛᱮ ᱫᱮ ᱪᱩᱯᱩᱫ ᱞᱮᱠᱟ, ᱱᱚᱣᱟ ᱡᱩᱢᱤᱫ ᱞᱮᱠᱟ ᱫᱮᱵᱚᱱ ᱵᱮᱱᱟᱣᱟ, ᱫᱮᱵᱚᱱ ᱵᱮᱨᱮᱫᱼᱟ᱾ ᱟᱨ ᱥᱚᱝᱜᱚᱴᱷᱚᱱ ᱥᱚᱝᱜᱚᱴᱷᱚᱱ ᱛᱟᱞᱟᱨᱮ ᱵᱮᱵᱟᱹᱲᱤᱡ ᱨᱟᱪᱟᱜ ᱨᱟᱯᱟᱪᱟᱜ ᱛᱩᱯᱩᱫ ᱛᱟᱯᱟᱢ ᱛᱟᱦᱮᱸᱱ ᱨᱮᱦᱚᱸ, ᱢᱮᱱᱠᱷᱟᱱ ᱱᱚᱝᱠᱟᱱᱟᱜ ᱫᱩᱠ, ᱱᱚᱝᱠᱟᱱᱟᱜ ᱵᱤᱯᱚᱫ ᱨᱮ ᱡᱩᱢᱤᱫᱚᱜ ᱱᱤᱦᱟᱹᱛ ᱞᱟᱹᱠᱛᱤ ᱟᱨ ᱫᱚᱨᱠᱟᱨ ᱠᱟᱱᱟ, ᱟᱨ ᱫᱚᱨᱠᱟᱨ ᱢᱮᱱᱟᱜ ᱜᱮᱭᱟ᱾ ᱚᱱᱟᱛᱤᱧ ᱢᱮᱱᱟ, ᱡᱟᱦᱟᱸ ᱛᱤᱱᱟᱹᱜ ᱜᱮ ᱚᱱᱟ ᱯᱷᱮᱵᱽᱨᱩᱣᱟᱨᱤ 11 ᱛᱟᱹᱨᱤᱠᱷ ᱡᱟᱦᱟᱸ ᱫᱚ ᱤᱝᱨᱮᱡᱤ ᱢᱟᱹᱦᱤᱛ ᱯᱟᱨᱚᱢᱮᱱ ᱱᱚᱣᱟ ᱯᱷᱮᱵᱽᱨᱩᱣᱟᱨᱤ ᱢᱟᱥ ᱨᱮᱱᱟᱜ 11 ᱛᱟᱹᱨᱤᱠᱷ ᱵᱟᱵᱟ ᱛᱤᱞᱠᱟᱹ ᱢᱟᱹᱡᱷᱤ ᱛᱟᱹᱠᱤᱱᱟᱜ ᱛᱷᱩᱢ ᱛᱮ, ᱟᱹᱠᱤᱱᱟᱜ ᱫᱟᱲᱮ ᱛᱮ ᱡᱟᱦᱟᱸ ᱛᱤᱱᱟᱹᱜ ᱨᱮᱞ ᱨᱳᱰ ᱪᱟᱠᱟ ᱡᱟᱢ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱥᱟᱯᱲᱟᱣ ᱞᱮᱱ ᱟᱨ ᱠᱩᱨᱩᱢᱩᱴᱩ ᱞᱮᱱ, ᱟᱨ ᱡᱟᱦᱟᱸ ᱫᱚ ᱠᱟᱹᱢᱤ ᱦᱚᱨᱟ ᱥᱟᱯᱲᱟᱣ, ᱡᱟᱦᱟᱸ ᱫᱚ ᱥᱟᱨᱮᱱ ᱥᱟᱹᱜᱩᱱᱮᱱ, ᱚᱱᱟ ᱠᱟᱹᱢᱤ ᱦᱚᱨᱟ ᱨᱮ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱛᱤᱱᱟᱹᱜ ᱜᱟᱱ ᱪᱚ ᱱᱚᱝᱠᱟ ᱜᱮ ᱢᱮᱱᱟᱜ ᱟᱠᱟᱫ ᱠᱚᱣᱟ ᱡᱮ ᱚᱱᱟ ᱵᱤᱨᱳᱫᱷ ᱨᱮ ᱠᱟᱛᱷᱟ ᱠᱚ ᱞᱟᱹᱭ ᱥᱚᱫᱚᱨ ᱥᱟᱢᱟᱝ ᱠᱟᱜᱼᱟ, ᱡᱟᱦᱟᱸ ᱫᱚ 11 ᱯᱷᱮᱵᱽᱨᱩᱣᱟᱨᱤ, ᱡᱟᱦᱟᱸ ᱫᱚ ᱥᱟᱞᱠᱷᱟᱱ ᱢᱩᱨᱢᱩᱣᱟᱜ ᱠᱟᱹᱢᱤ ᱦᱚᱨᱟ ᱵᱟᱝ ᱠᱚ ᱥᱚᱢᱚᱨᱛᱷᱚᱱᱟᱜ ᱠᱟᱱᱟ, ᱡᱟᱦᱟᱸ ᱫᱚ ᱚᱱᱟ ᱫᱟᱵᱚᱱ, ᱚᱱᱟ ᱟᱠᱚᱴ ᱨᱮᱠᱚ ᱛᱟᱦᱮᱸ ᱠᱟᱱᱟ, ᱩᱱᱠᱩ ᱞᱟᱹᱜᱤᱫ ᱫᱚ ᱟᱹᱰᱤ ᱢᱟᱨᱟᱝ ᱵᱟᱹᱲᱤᱡ ᱠᱟᱱᱟ, ᱩᱱᱠᱩ ᱫᱚ ᱟᱹᱰᱤ ᱢᱟᱨᱟᱝ ᱠᱷᱟᱨᱟᱯ ᱠᱟᱹᱢᱤ ᱠᱟᱱ ᱛᱟᱠᱚᱣᱟ, ᱡᱟᱦᱟᱸ ᱫᱚ ᱚᱱᱟᱨᱮ ᱜᱚᱲᱚ ᱵᱟᱝ ᱮᱢ ᱠᱟᱛᱮ ᱚᱱᱟᱨᱮ ᱫᱟᱵᱚᱱ, ᱚᱱᱟᱨᱮ ᱨᱩᱠᱟᱣᱟᱴ ᱮᱢ ᱫᱚ ᱟᱹᱰᱤ ᱢᱟᱨᱟᱝ ᱵᱟᱹᱲᱤᱡ ᱠᱟᱱᱟ᱾ ᱚᱱᱟᱛᱮ ᱡᱟᱦᱟᱸ ᱛᱤᱱᱟᱹᱜ ᱜᱮ ᱥᱟᱞᱠᱷᱟᱱ ᱢᱩᱨᱢᱩ ᱵᱟᱹᱲᱤᱡ ᱵᱚ ᱢᱚᱱᱮᱭᱟ, ᱟᱵᱚ ᱵᱷᱩᱞ ᱵᱚ ᱢᱚᱱᱮᱭᱟ, ᱡᱟᱦᱟᱸ ᱫᱚ ᱟᱵᱚ ᱵᱟᱹᱭᱨᱤ ᱵᱚ ᱢᱚᱱᱮᱭᱟ, ᱛᱚᱵᱮ ᱵᱟᱹᱭᱨᱤ ᱢᱚᱱᱮ, ᱵᱷᱩᱞ ᱵᱟᱹᱲᱤᱡ ᱢᱚᱱᱮ ᱫᱮᱭᱟ ᱥᱟᱦᱟ ᱠᱟᱛᱮ ᱫᱮ ᱱᱚᱣᱟ ᱟᱵᱚ ᱥᱟᱱᱟᱢ ᱠᱚ ᱞᱟᱹᱜᱤᱫ ᱮᱠᱚᱛᱟ ᱟᱨ ᱡᱩᱢᱤᱫ ᱫᱚ ᱱᱤᱦᱟᱹᱛᱤ ᱞᱟᱹᱠᱛᱤ ᱟᱨ ᱫᱚᱨᱠᱟᱨ ᱠᱟᱱᱟ᱾ ᱡᱟᱦᱟᱸ ᱫᱚᱧ ᱢᱮᱱ ᱠᱮᱫ, ᱛᱤ ᱠᱟᱹᱴᱩᱵ ᱢᱟᱹᱢᱤᱫ ᱞᱮᱠᱟ ᱡᱩᱢᱤᱫᱚᱜ, ᱥᱟᱱᱟᱢ ᱥᱚᱝᱜᱚᱴᱷᱚᱱ ᱦᱮᱡ ᱡᱟᱣᱨᱟ ᱠᱟᱛᱮ ᱡᱩᱢᱤᱫᱚᱜ ᱱᱤᱦᱟᱹᱛᱤ ᱫᱚᱨᱠᱟᱨ ᱠᱟᱱᱟ᱾ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱩᱢᱩᱝ ᱫᱚ ᱵᱟᱝᱟ, ᱟᱵᱚ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜᱼᱟ, ᱢᱟ ᱱᱟᱦᱟᱜ ᱟᱯᱟᱱ ᱟᱹᱯᱤᱱ ᱢᱮᱫ ᱛᱮ ᱠᱚᱭᱚᱜ ᱢᱟ, ᱡᱚᱛᱚ ᱦᱚᱲ ᱜᱮ ᱵᱟᱹᱲᱤᱡ ᱦᱚᱨ ᱰᱟᱦᱟᱨ ᱛᱮᱵᱚ ᱢᱚᱦᱰᱟ ᱟᱠᱟᱱᱟ᱾ ᱢᱮᱱᱠᱷᱟᱱ ᱚᱱᱟ ᱦᱚᱨ ᱰᱟᱦᱟᱨ ᱫᱚ ᱮᱛᱚᱢ ᱟᱨ ᱫᱮᱭᱟ ᱠᱟᱛᱮ, ᱮᱨᱮᱲ ᱠᱟᱛᱮ, ᱱᱤᱛᱚᱜ ᱫᱚ ᱥᱟᱱᱟᱢ ᱠᱚ ᱞᱟᱹᱜᱤᱫ ᱪᱤᱱᱛᱟᱹ ᱵᱷᱟᱵᱽᱱᱟ ᱱᱤᱦᱟᱹᱛᱤ ᱫᱚᱨᱠᱟᱨ ᱟᱨ ᱫᱚᱨᱠᱟᱨᱚᱜ ᱢᱟ ᱟᱨ ᱠᱩᱨᱩᱢᱩᱴᱩᱭ ᱢᱟ ᱟᱨ ᱟᱹᱰᱤ ᱩᱥᱟᱹᱨᱟ ᱢᱤᱫᱴᱷᱮᱱ ᱫᱟᱹᱲ ᱡᱟᱣᱨᱟ ᱠᱟᱛᱮ ᱡᱩᱢᱤᱫᱚᱜ ᱢᱟ, ᱡᱟᱦᱟᱸ ᱫᱚ ᱟᱵᱚᱣᱟᱜ ᱡᱩᱢᱤᱫ ᱧᱮᱞᱛᱮ ᱩᱱᱠᱩ ᱡᱚᱭᱱ ᱫᱷᱚᱨᱚᱢ ᱦᱚᱲ ᱦᱚᱸ ᱢᱚᱱᱮ ᱡᱤᱣᱤ ᱨᱮ ᱟᱨᱦᱚᱸ ᱞᱩᱠᱩᱫ ᱵᱚᱛᱚᱨ ᱵᱚᱞᱚ ᱟᱠᱚ ᱢᱟ, ᱡᱟᱦᱟᱸ ᱫᱚ ᱚᱱᱟ ᱵᱩᱨᱩ ᱠᱷᱚᱱ, ᱟᱵᱚᱣᱟᱜ ᱡᱤᱣᱤ ᱡᱟᱦᱮᱨ ᱜᱟᱲ ᱠᱷᱚᱱ, ᱡᱟᱦᱮᱨ ᱜᱟᱲ ᱠᱷᱚᱱ ᱟᱹᱰᱤ ᱞᱚᱜᱚᱱ, ᱟᱹᱰᱤ ᱩᱥᱟᱹᱨᱟ ᱥᱟᱦᱟᱜ ᱞᱟᱹᱜᱤᱫ ᱠᱚ ᱵᱚᱲᱦᱮᱜ ᱢᱟ ᱟᱨ ᱟᱵᱚᱣᱟᱜ ᱱᱚᱣᱟ ᱥᱟᱨᱱᱟ ᱫᱷᱚᱨᱚᱢ ᱠᱚᱞᱚᱢ ᱠᱳᱰ ᱟᱹᱰᱤ ᱩᱥᱟᱹᱨᱟ, ᱟᱹᱰᱤ ᱞᱚᱜᱚᱱ ᱧᱟᱢᱚᱜ ᱢᱟ ᱢᱮᱱᱛᱮ ᱥᱟᱱᱟᱢ ᱠᱚᱴᱷᱮᱱ ᱡᱚᱦᱟᱨ, ᱡᱚᱦᱟᱨ, ᱡᱟᱦᱟᱸ ᱫᱚ ᱡᱩᱢᱤᱫᱚᱜ ᱞᱟᱹᱜᱤᱫ ᱡᱚᱦᱟᱨ, ᱡᱟᱦᱟᱸ ᱫᱚ ᱢᱤᱫᱴᱷᱮᱱ ᱡᱟᱣᱨᱟᱜ ᱞᱟᱹᱜᱤᱫ ᱡᱚᱦᱟᱨ, ᱱᱚᱣᱟ ᱵᱟᱹᱭᱨᱤ ᱟᱨ ᱛᱩᱯᱩᱫ ᱛᱟᱯᱟᱢ ᱱᱮᱭᱟᱣ ᱨᱚᱯᱚᱲ ᱨᱟᱯᱟᱪᱟᱜ ᱫᱮᱭᱟ ᱞᱟᱹᱜᱤᱫ ᱡᱚᱦᱟᱨ᱾ ᱢᱟ ᱮᱱᱠᱷᱟᱱ ᱤᱧᱟᱹᱜ ᱢᱚᱱᱮ ᱡᱤᱣᱤ ᱨᱮᱱᱟᱜ ᱠᱟᱛᱷᱟ ᱱᱤᱝᱠᱟᱹ ᱜᱮ ᱛᱟᱦᱮᱸ ᱠᱟᱱᱟ ᱡᱮ ᱱᱚᱣᱟ ᱵᱷᱤᱰᱤᱭᱳ ᱪᱮ ᱱᱚᱣᱟ ᱯᱮᱯᱟᱨ ᱠᱟᱴᱤᱝ ᱨᱮᱱᱟᱜ ᱠᱷᱚᱵᱚᱨ ᱠᱚ ᱵᱟᱲᱟᱭ ᱠᱟᱛᱮ ᱤᱧᱟᱹᱜ ᱢᱚᱱᱮ ᱡᱤᱣᱤ ᱨᱮᱱᱟᱜ ᱠᱟᱛᱷᱟ ᱫᱚ ᱱᱚᱜᱼᱚ ᱱᱚᱝᱠᱟ ᱜᱮ ᱛᱟᱦᱮᱸ ᱠᱟᱱᱟ, ᱡᱟᱦᱟᱸ ᱫᱚ ᱯᱮᱯᱟᱨ ᱠᱟᱴᱤᱝ ᱨᱮ ᱢᱟ ᱟᱹᱰᱤ ᱞᱮᱠᱟᱱ ᱠᱟᱛᱷᱟ ᱚᱞ ᱟᱠᱟᱱ ᱜᱮᱭᱟ, ᱛᱚᱵᱮ ᱚᱞ ᱥᱩᱢᱩᱝ ᱫᱚ ᱵᱟᱝ, ᱱᱤᱛᱚᱜ ᱟᱵᱚᱣᱟᱜ ᱥᱟᱱᱟᱢ ᱠᱚᱣᱟᱜ ᱢᱚᱱᱮ ᱡᱤᱣᱤ ᱨᱮ ᱫᱮᱵᱚᱱ ᱛᱟᱹᱯᱩᱜᱟ, ᱛᱟᱹᱯᱤᱧᱟᱵᱚ ᱟᱨ ᱵᱚ ᱩᱭᱦᱟᱹᱨᱟ ᱜᱟᱹᱦᱤᱨ ᱢᱚᱱᱮᱛᱮ ᱡᱮ ᱱᱚᱣᱟ ᱤᱫᱤ ᱠᱟᱛᱮ ᱪᱮᱫ ᱵᱚ ᱪᱤᱠᱟ ᱞᱮᱠᱷᱟᱱ, ᱚᱠᱟ ᱦᱚᱨ ᱵᱚ ᱥᱟᱢᱟᱝ ᱞᱮᱠᱷᱟᱱ ᱟᱵᱚᱣᱟᱜ ᱱᱟᱯᱟᱭ ᱟᱨ ᱵᱩᱜᱤ ᱦᱩᱭᱩᱜᱼᱟ ᱢᱮᱱᱛᱮ᱾ ᱢᱟ ᱮᱱᱠᱷᱟᱱ ᱱᱚᱣᱟ ᱯᱮᱯᱟᱨ ᱠᱟᱴᱤᱝ ᱨᱮᱱᱟᱜ ᱠᱷᱚᱵᱚᱨ ᱠᱚᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱛᱚᱵᱮ ᱚᱱᱟ ᱛᱚᱵᱮ ᱚᱱᱟ ᱤᱝᱨᱮᱡᱤ ᱢᱟᱦᱟ ᱢᱟᱹᱦᱤᱛ 2023 ᱨᱮᱱᱟᱜ ᱱᱚᱜᱼᱚᱭ ᱯᱟᱨᱚᱢ ᱟᱠᱟᱱ ᱯᱷᱮᱵᱽᱨᱩᱣᱟᱨᱤ 11 ᱛᱟᱹᱨᱤᱠᱷ, ᱡᱟᱦᱟᱸ ᱫᱚ ᱵᱟᱵᱟ ᱛᱤᱞᱠᱟᱹ ᱢᱟᱹᱡᱷᱤ ᱛᱟᱹᱠᱤᱱᱟᱜ ᱡᱟᱱᱟᱢ ᱢᱟᱦᱟ ᱢᱟᱹᱦᱤᱛ ᱨᱮ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱥᱮᱫ ᱠᱷᱚᱱ ᱥᱟᱵ ᱨᱟᱠᱟᱵ ᱞᱮᱱ ᱠᱟᱹᱢᱤ ᱦᱚᱨᱟ ᱥᱟᱯᱲᱟᱣ ᱞᱮᱱ, ᱡᱟᱦᱟᱸ ᱫᱚ ᱨᱮᱞ ᱨᱳᱰ ᱪᱟᱠᱟ ᱡᱟᱢ, ᱚᱱᱟ ᱞᱟᱹᱜᱤᱫ ᱫᱚ ᱤᱧᱟᱹᱜ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱥᱟᱞᱠᱷᱟᱱ ᱢᱩᱨᱢᱩ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ ᱡᱚᱦᱟᱨ᱾ ᱢᱟ ᱮᱱᱠᱷᱟᱱ ᱥᱟᱞᱠᱷᱟᱱ ᱢᱩᱨᱢᱩ ᱥᱟᱶᱛᱮ ᱡᱟᱦᱟᱸ ᱛᱤᱱᱟᱹᱜ ᱜᱮ ᱟᱹᱭᱩᱨᱤᱭᱟᱹ, ᱫᱚᱨᱚᱫᱤᱭᱟᱹ, ᱜᱟᱹᱠᱷᱩᱲᱤᱭᱟᱹ, ᱵᱤᱪᱟᱹᱨᱤᱭᱟᱹ ᱢᱮᱱᱟᱜ ᱟᱠᱟᱫ ᱯᱮᱭᱟ, ᱥᱟᱱᱟᱢ ᱠᱚ ᱥᱟᱞᱠᱷᱟᱱ ᱢᱩᱨᱢᱩ ᱥᱟᱶᱛᱮ ᱢᱩᱪᱟᱹᱫ ᱵᱮᱲᱟ ᱨᱮ ᱥᱟᱱᱟᱢ ᱠᱚ ᱜᱩᱱᱢᱟᱱ ᱞᱟᱥᱟᱲᱦᱮᱫ ᱜᱚᱰ ᱡᱚᱦᱟᱨ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱚᱜᱼᱚᱭ ᱯᱮ ᱟᱸᱡᱚᱢ ᱠᱮᱫ ᱜᱮ ᱛᱟᱵᱚᱱᱟ ᱤᱧᱟᱹᱜ ᱢᱚᱱᱮ ᱡᱤᱣᱤ ᱨᱮᱱᱟᱜ ᱠᱟᱛᱷᱟ, ᱡᱟᱦᱟᱸ ᱫᱚ ᱯᱮᱯᱟᱨ ᱠᱟᱴᱤᱝ ᱨᱮᱱᱟᱜ ᱠᱷᱚᱵᱚᱨ ᱠᱚ ᱵᱟᱲᱟᱭ ᱟᱨ ᱟᱸᱡᱚᱢ ᱠᱟᱛᱮ ᱤᱧᱟᱹᱜ ᱢᱚᱱᱮ ᱡᱤᱣᱤ ᱨᱮ ᱪᱮᱫ ᱤᱧ ᱩᱭᱦᱟᱹᱨ ᱵᱤᱪᱟᱹᱨ ᱠᱮᱜᱼᱟ, ᱡᱟᱦᱟᱸ ᱫᱚ ᱫᱩᱠ ᱥᱟᱞᱟᱜ ᱛᱮ ᱦᱟᱭᱪᱚᱜ ᱨᱮᱱᱟᱜ ᱠᱟᱛᱷᱟ ᱜᱮ ᱤᱧ ᱫᱩᱧ ᱥᱚᱫᱚᱨ ᱥᱟᱢᱟᱝ ᱠᱮᱫ ᱛᱟᱵᱚᱱᱟ᱾ ᱢᱟ ᱮᱱᱠᱷᱟᱱ ᱤᱧᱟᱹᱜ ᱩᱭᱦᱟᱹᱨ ᱵᱤᱪᱟᱹᱨ ᱥᱟᱶᱛᱮ ᱤᱧᱟᱹᱜ ᱱᱚᱣᱟ ᱫᱩᱠ ᱥᱟᱞᱟᱜ ᱛᱮ ᱦᱟᱭᱪᱚᱜ ᱨᱮᱱᱟᱜ ᱠᱟᱛᱷᱟ ᱟᱸᱡᱚᱢ ᱵᱟᱲᱟ ᱠᱟᱛᱮ ᱚᱠᱚᱭ ᱠᱚ ᱚᱠᱟ ᱞᱮᱠᱟ ᱯᱮ ᱵᱩᱡᱷᱟᱹᱣ ᱠᱮᱜᱼᱟ, ᱟᱯᱮᱭᱟᱜ ᱩᱭᱦᱟᱹᱨ ᱵᱤᱪᱟᱹᱨ ᱵᱟᱨ ᱯᱚᱫ ᱟᱲᱟᱝ ᱠᱚᱢᱮᱱᱴ ᱛᱟᱞᱟᱛᱮ ᱞᱟᱹᱭ ᱥᱚᱫᱚᱨ ᱥᱟᱢᱟᱝ ᱛᱟᱵᱚᱱ ᱯᱮ᱾ ᱢᱟ ᱮᱱᱠᱷᱟᱱ ᱰᱷᱮᱨ ᱠᱷᱚᱱ ᱰᱷᱮᱨ ᱯᱮ ᱠᱩᱥᱤᱭᱟᱜ ᱠᱷᱟᱱ, ᱤᱧᱟᱹᱜ ᱩᱭᱦᱟᱹᱨ ᱵᱤᱪᱟᱹᱨ ᱯᱮ ᱟᱯᱱᱟᱨ ᱠᱷᱟᱱ, ᱮᱱᱠᱷᱟᱱ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱯᱟᱥᱱᱟᱣ ᱟᱞᱚᱯᱮ ᱦᱤᱲᱤᱧ ᱛᱟᱵᱚᱱᱟ᱾ ᱡᱷᱟᱨᱟᱣ ᱯᱟᱥᱱᱟᱣ ᱞᱟᱹᱜᱤᱫ ᱠᱩᱨᱩᱢᱩᱴᱩᱭ ᱛᱟᱵᱚᱱ ᱯᱮ᱾ ᱟᱨ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱮᱱᱠᱷᱟᱱ ᱪᱮᱱᱮᱞ ᱥᱟᱞᱟᱜ ᱡᱚᱯᱲᱟᱣ ᱯᱮ ᱛᱟᱦᱮᱱᱟ ᱢᱮᱱᱛᱮ ᱥᱟᱱᱟᱢ ᱠᱚᱴᱷᱮᱱ ᱱᱮᱦᱚᱨᱤᱧ ᱫᱚᱦᱚᱭᱟ᱾